ᱡᱚᱦᱟᱨ ᱜᱮ ᱥᱟᱱᱟᱢ ᱜᱟᱛᱮ ᱠᱚ᱾ ᱛᱚ ᱟᱹᱰᱤ ᱫᱤᱱ ᱦᱩᱭᱱᱟ ᱱᱚᱣᱟ ᱪᱮᱱᱮᱞ ᱨᱮ ᱞᱟᱭᱤᱵᱷ ᱠᱚ ᱵᱟᱝ ᱦᱮᱡ ᱦᱩᱭᱩᱜ ᱠᱟᱱ ᱛᱟᱦᱮᱸ ᱫᱚ, ᱟᱨ ᱚᱠᱛᱚ ᱠᱚ ᱵᱟᱝ ᱧᱟᱢᱚᱜ ᱠᱟᱱ ᱠᱷᱟᱹᱛᱤᱨ ᱛᱮ ᱱᱚᱣᱟ ᱞᱟᱭᱤᱵᱷ ᱠᱚ ᱵᱟᱭ ᱦᱮᱡ ᱦᱩᱭᱩᱜ ᱠᱟᱱ ᱛᱟᱦᱮᱸᱫ᱾ ᱢᱮᱱᱠᱷᱟᱱ ᱛᱮᱦᱮᱧ ᱞᱟᱭᱤᱵᱷ ᱦᱮᱡ ᱦᱩᱭ ᱠᱟᱱᱟ᱾ ᱛᱚ ᱛᱮᱦᱮᱧᱟᱜ ᱡᱟᱦᱟᱸ ᱱᱤᱭᱩᱡᱽ ᱵᱚ ᱵᱟᱲᱟᱭ ᱟᱠᱟᱫᱼᱟ ᱡᱮ ᱟᱹᱫᱤᱵᱟᱹᱥᱤ ᱪᱳᱴ ᱨᱮ ᱱᱟᱦᱟᱪᱟᱨ, ᱱᱚᱣᱟ ᱠᱷᱚᱵᱚᱨ ᱤᱫᱤ ᱠᱟᱛᱮ ᱟᱯᱮ ᱯᱮ ᱵᱟᱲᱟᱭ ᱟᱠᱟᱫ ᱜᱮᱭᱟ ᱡᱮ ᱱᱚᱣᱟ ᱜᱷᱚᱴᱚᱱᱟ ᱢᱟᱨᱮ ᱜᱚᱫᱚᱜ ᱠᱟᱱ ᱜᱮᱭᱟ, ᱢᱮᱱᱠᱷᱟᱱ ᱱᱚᱣᱟ ᱠᱚ ᱦᱤᱲᱤᱧ ᱤᱫᱤᱭᱮᱫᱼᱟ ᱟᱹᱫᱤᱵᱟᱹᱥᱤ ᱠᱚ᱾ ᱱᱚᱣᱟ ᱠᱚ ᱞᱟᱹᱭ ᱩᱪᱷᱟᱹᱱ ᱟᱨ ᱩᱱᱠᱩ ᱱᱚᱣᱟ ᱥᱟᱞᱟᱜ ᱡᱚᱲᱟᱣ ᱫᱚᱦᱚ ᱞᱟᱹᱜᱤᱫ ᱪᱮᱫ ᱠᱚ ᱪᱮᱫ ᱪᱤᱠᱟᱹ ᱦᱩᱭᱩᱜᱼᱟ, ᱚᱱᱟ ᱠᱚ ᱠᱚᱨᱟᱣ ᱫᱚᱨᱠᱟᱨᱚᱜ ᱠᱟᱱᱟ᱾ ᱡᱟᱦᱟᱸ ᱞᱮᱠᱟ ᱜᱮ ᱨᱟᱭᱨᱚᱝᱯᱩᱨ ᱨᱮ ᱡᱟᱦᱟᱸ ᱜᱷᱚᱴᱟᱣ ᱟᱠᱟᱱ ᱟᱹᱫᱤᱵᱟᱹᱥᱤ ᱠᱩᱲᱤ ᱦᱚᱯᱚᱱ ᱪᱳᱴ ᱨᱮ ᱱᱟᱦᱟᱪᱟᱨ, ᱚᱱᱟ ᱵᱤᱨᱩᱫᱷ ᱛᱮ ᱡᱚᱛᱚ ᱟᱹᱫᱤᱵᱟᱹᱥᱤ ᱦᱚᱲ ᱱᱚᱣᱟ ᱵᱤᱨᱳᱫᱷ ᱛᱟᱵᱚᱱ ᱯᱮ᱾ ᱟᱨ ᱡᱟᱦᱟᱸᱭ ᱚᱸᱰᱮ ᱵᱤᱨᱳᱫᱷ ᱨᱮᱠᱚ ᱫᱩᱲᱩᱵ ᱞᱮᱱ ᱟᱨ ᱯᱩᱞᱤᱥ ᱥᱟᱞᱟᱜ ᱠᱚ ᱥᱟᱢᱱᱟ ᱥᱟᱢᱱᱤ ᱟᱠᱟᱱ, ᱚᱱᱟ ᱤᱭᱟᱹᱛᱮ ᱡᱟᱦᱟᱸ ᱛᱤᱱᱟᱹᱝ ᱦᱚᱲ ᱜᱮᱠᱚ ᱡᱮᱞ ᱨᱮᱠᱚ ᱠᱷᱟᱹᱲ ᱟᱠᱟᱫ ᱠᱚ, ᱩᱱᱠᱩ ᱱᱤᱨᱫᱳᱥ ᱠᱚ ᱠᱷᱟᱞᱟᱥ ᱠᱚᱣᱟ ᱢᱮᱱᱛᱮ ᱱᱚᱣᱟ ᱟᱹᱫᱤᱵᱟᱹᱥᱤ ᱮᱠᱛᱟ ᱢᱚᱧᱪ ᱯᱟᱦᱴᱟ ᱠᱷᱚᱱ ᱵᱷᱤᱰᱤᱭᱳ ᱠᱚᱨᱮ ᱧᱮᱞᱚᱜ ᱠᱟᱱᱟ᱾ ᱛᱚ ᱱᱚᱣᱟ ᱤᱫᱤ ᱠᱟᱛᱮ ᱟᱯᱮ ᱪᱮᱫ ᱯᱮ ᱩᱭᱦᱟᱹᱨᱮᱜᱼᱟ? ᱛᱚ ᱱᱚᱣᱟ ᱠᱟᱛᱷᱟ ᱫᱚ ᱟᱯᱮ ᱵᱮᱥ ᱛᱮᱯᱮ ᱵᱟᱲᱟᱭ ᱟᱠᱟᱫᱼᱟ ᱥᱮ ᱵᱟᱯᱮ ᱵᱟᱲᱟᱭ ᱟᱠᱟᱫᱼᱟ, ᱤᱧ ᱵᱮᱥ ᱛᱤᱧ ᱞᱟᱹᱭ᱾ ᱟᱨᱦᱚᱸ ᱟᱡᱟᱜ ᱥᱠᱩᱞ ᱥᱮ ᱴᱤᱭᱩᱥᱚᱱ ᱥᱮᱫ ᱠᱷᱚᱱᱮ ᱨᱩᱣᱟᱹᱲ ᱠᱟᱱ ᱛᱟᱦᱮᱸᱫ᱾ ᱛᱚ ᱤᱱᱟᱹ ᱚᱠᱛᱚ ᱨᱮ ᱢᱤᱫᱴᱟᱝ ᱢᱩᱥᱞᱤᱢ ᱠᱩᱲᱤ, ᱢᱟᱱᱮ ᱢᱩᱥᱞᱤᱢ ᱠᱚᱲᱟ ᱦᱚᱯᱚᱱ, ᱩᱱᱤ ᱠᱩᱲᱤ ᱪᱳᱴ ᱨᱮ ᱟᱡᱟᱜ ᱵᱟᱹᱲᱤᱡ ᱱᱚᱡᱚᱨ ᱞᱟᱜᱟᱣ ᱮᱱ ᱛᱟᱭᱟ᱾ ᱟᱨ ᱚᱱᱟ ᱤᱫᱤ ᱠᱟᱛᱮ ᱩᱱᱤᱭᱟᱜ ᱯᱟᱹᱪᱷᱞᱟᱹ ᱨᱮ ᱩᱱᱤ ᱯᱟᱹᱨᱤᱥᱟᱱ ᱪᱟᱵᱟ ᱠᱮᱫᱮᱭᱟ, ᱦᱟᱸᱰᱮ ᱱᱟᱰᱮ ᱡᱚᱴᱮᱫ ᱨᱮᱱᱟᱜ ᱮ ᱨᱤᱠᱟᱹ ᱠᱮᱜᱼᱟ᱾ ᱛᱚ ᱱᱚᱣᱟ ᱤᱫᱤ ᱠᱟᱛᱮ ᱟᱹᱰᱤ ᱡᱳᱨᱮ ᱯᱟᱸᱡᱟ ᱠᱮᱫᱮᱭᱟ᱾ ᱟᱨ ᱩᱱᱤ ᱠᱩᱲᱤ ᱵᱚᱛᱚᱨ ᱥᱟᱛᱞᱟᱜ ᱫᱟᱹᱲ ᱵᱟᱲᱟ ᱛᱮᱜᱮ ᱚᱠᱟ ᱠᱚᱨᱮ ᱵᱟᱡᱟᱣᱮᱱ ᱛᱮ, ᱜᱷᱚᱞᱴᱟᱣ ᱟᱠᱟᱱ ᱛᱮ ᱦᱚᱸᱭ ᱠᱷᱮᱨᱪᱚ ᱵᱟᱲᱟᱣ ᱟᱠᱟᱱᱟ᱾ ᱚᱱᱟ ᱥᱟᱶᱛᱮ ᱩᱱᱤ ᱚᱸᱰᱮ ᱠᱷᱚᱱᱮ ᱧᱤᱨᱮᱱ ᱯᱚᱨᱮ ᱩᱱᱤ ᱡᱮᱢᱚᱱ ᱜᱮ ᱚᱲᱟᱜ ᱨᱮ ᱞᱟᱹᱭ ᱠᱟᱜᱼᱟ, ᱛᱚ ᱚᱲᱟᱜ ᱦᱚᱲ ᱠᱚ ᱥᱟᱶᱛᱮ ᱟᱹᱛᱩ ᱦᱚᱲ ᱠᱚ ᱪᱟᱞᱟᱣ ᱛᱮ ᱩᱱᱤ ᱠᱚᱲᱟ, ᱢᱩᱥᱞᱤᱢ ᱠᱚᱲᱟ ᱦᱚᱲᱟᱜ ᱚᱲᱟᱜ ᱠᱚ ᱪᱟᱞᱟᱣ ᱛᱮᱠᱚ ᱞᱟᱹᱭ ᱠᱮᱫᱟ ᱡᱮ, "ᱟᱯᱮ ᱱᱚᱝᱠᱟ ᱱᱚᱝᱠᱟ ᱪᱮᱫᱟᱜ ᱱᱚᱝᱠᱟᱭ ᱠᱟᱹᱢᱤᱭᱮᱫᱼᱟ? ᱩᱰᱩᱠ ᱧᱚᱜ ᱢᱮᱥᱮ ᱜᱮᱞᱮ ᱠᱩᱞᱤᱭᱮᱭᱟ᱾" ᱮᱱᱠᱷᱟᱱ ᱱᱟᱥᱮ ᱜᱮᱠᱚ ᱩᱰᱩᱠ ᱠᱮᱫᱮᱭᱟ ᱟᱨ ᱠᱚ ᱞᱟᱹᱭ ᱠᱮᱜᱼᱟ ᱡᱮ ᱱᱩᱭᱟᱜ ᱫᱚ ᱵᱚᱦᱚᱜ ᱵᱟᱹᱲᱤᱡ ᱜᱮᱭᱟ᱾ ᱛᱚ ᱢᱤᱫᱴᱟᱝ ᱠᱟᱛᱷᱟ ᱟᱯᱮ ᱩᱭᱦᱟᱹᱨ ᱯᱮ ᱡᱮ ᱵᱷᱟᱨᱚᱛ ᱡᱟᱠᱟᱛ ᱨᱮ ᱛᱤᱱᱟᱹᱝ ᱜᱟᱱ ᱜᱮ ᱢᱩᱥᱞᱤᱢ ᱠᱚᱲᱟ ᱦᱟᱜ ᱡᱟᱦᱟᱸᱴᱟᱜ ᱵᱷᱩᱞ ᱩᱰᱩᱠᱚᱜ ᱠᱟᱱᱟ ᱥᱮ ᱩᱱᱠᱩᱣᱟᱜ ᱵᱚᱦᱚᱜ ᱵᱟᱹᱲᱤᱡ ᱠᱚ ᱞᱟᱹᱭ ᱮᱫᱟ᱾ ᱟᱫᱚ ᱡᱟᱦᱟᱸᱭᱟᱜ ᱵᱚᱦᱚᱜ ᱵᱟᱹᱲᱤᱡ ᱜᱮᱭᱟ ᱩᱱᱠᱩ ᱫᱚ ᱦᱚᱥᱯᱤᱴᱟᱞ ᱨᱮ ᱥᱟᱢᱵᱟᱣ ᱠᱚᱯᱮ ᱟᱨ ᱩᱰᱩᱠ ᱵᱟᱲᱟ᱾ ᱵᱷᱤᱰᱤᱭᱳ ᱤᱫᱤ ᱠᱟᱛᱮ ᱱᱚᱝᱠᱟ ᱦᱚᱸ ᱧᱮᱞ, ᱵᱷᱤᱰᱤᱭᱳ ᱪᱚᱴ ᱨᱮ ᱞᱟᱹᱭ ᱦᱩᱭᱩᱜ ᱠᱟᱱᱟ ᱡᱮ ᱩᱱᱟᱹᱜ ᱡᱩᱫᱤ ᱯᱟᱜᱽᱞᱟ ᱜᱮᱭᱟ, ᱛᱚᱵᱮ ᱠᱷᱟᱱ ᱫᱚ ᱚᱠᱟᱨᱮ ᱪᱤᱞᱤ ᱠᱚ ᱡᱚᱴᱮᱫ ᱠᱚᱣᱟ, ᱪᱤᱞᱤ ᱵᱟᱠᱚ ᱪᱤᱠᱟᱹ ᱠᱚᱣᱟ, ᱚᱱᱟ ᱠᱚ ᱪᱤᱠᱟᱹᱛᱮ ᱫᱤᱥᱟᱹᱭᱮᱫᱟᱭ? ᱟᱨ ᱥᱟᱱᱛᱟᱲ ᱦᱚᱲ ᱠᱚᱦᱚᱸ ᱟᱨ ᱟᱹᱫᱤᱵᱟᱹᱥᱤ ᱦᱚᱲ ᱠᱚᱦᱚᱸ ᱪᱮᱫ ᱮᱢ ᱢᱮᱛᱟ ᱠᱚᱣᱟ? ᱜᱚᱴᱟ ᱠᱚ ᱵᱚᱞᱚ ᱪᱟᱵᱟᱭᱮᱱ ᱨᱮᱦᱚᱸ ᱱᱩᱠᱩ ᱡᱩᱢᱤᱫ ᱵᱟᱹᱱᱩᱜ ᱟᱠᱟᱫ ᱠᱚᱣᱟ᱾ ᱟᱨ ᱢᱚᱭᱩᱨᱵᱷᱚᱸᱡᱽ ᱛᱤᱱᱟᱹᱜ ᱴᱤ ᱱᱟᱦᱟᱜ ᱵᱷᱟᱜᱚᱜ ᱞᱟᱹᱜᱤᱫ ᱱᱟᱦᱟᱜ ᱪᱮᱫ ᱴᱷᱤᱠᱟᱹᱬ ᱵᱟᱹᱱᱩᱜ ᱟᱠᱟᱫ᱾ ᱤᱱᱟᱹ ᱯᱚᱨᱮ ᱟᱹᱫᱤᱵᱟᱹᱥᱤ ᱟᱨ ᱡᱚᱲᱟᱣ ᱠᱚ ᱛᱟᱦᱮᱱᱟ ᱢᱮᱱᱛᱮ ᱪᱮᱫ ᱴᱷᱤᱠᱟᱹᱬ ᱜᱮ ᱵᱟᱹᱱᱩᱜᱼᱟ᱾ ᱚᱱᱟ ᱤᱫᱤ ᱛᱮ ᱟᱯᱮ ᱱᱤᱡᱮ ᱞᱟᱹᱭ ᱛᱟᱵᱚᱱ ᱯᱮ ᱡᱮ ᱟᱹᱫᱤᱵᱟᱹᱥᱤ ᱢᱤᱫᱴᱷᱮᱱ ᱛᱟᱦᱮᱸ ᱞᱟᱹᱜᱤᱫ ᱠᱷᱟᱱ ᱫᱚ ᱡᱚᱲᱟᱣ ᱡᱚᱯᱲᱟᱣ ᱛᱟᱦᱮᱸ ᱫᱚᱨᱠᱟᱨ ᱥᱮ ᱵᱟᱝᱟ? ᱟᱨ ᱡᱩᱫᱤ ᱯᱮ ᱵᱷᱮᱜᱟᱨᱚᱜ ᱠᱟᱱ ᱜᱮᱭᱟ, ᱛᱚ ᱱᱚᱜᱼᱚ ᱱᱚᱝᱠᱟᱱᱟᱜ ᱡᱟᱦᱟᱸ ᱛᱤᱱᱟᱹᱜ ᱯᱨᱚᱵᱞᱮᱢ ᱠᱚ ᱦᱤᱡᱩᱜ ᱠᱷᱟᱱ ᱫᱚ ᱱᱚᱣᱟ ᱥᱚᱨᱴ ᱟᱣᱩᱴ ᱵᱟᱠᱷᱨᱟ ᱫᱚ ᱦᱚᱲ ᱫᱚ ᱵᱟᱯᱮ ᱡᱟᱣᱨᱟ ᱫᱟᱲᱮᱭᱟᱜᱼᱟ᱾ ᱡᱟᱦᱟᱸ ᱞᱮᱠᱟ ᱜᱮ ᱱᱤᱛᱚᱜ ᱯᱮ ᱡᱟᱣᱨᱟ ᱟᱠᱟᱱ ᱨᱮᱦᱚᱸ ᱱᱤᱛᱚᱜ ᱫᱚ ᱮᱠᱷᱮᱱ ᱵᱟᱵᱚᱱᱜᱷᱟᱹᱴᱤ ᱠᱚ ᱵᱚᱱᱫ ᱠᱟᱫᱟ᱾ ᱱᱚᱣᱟ ᱤᱧᱟᱹᱜ ᱢᱮᱱ ᱛᱮᱫᱚ ᱱᱚᱣᱟ ᱫᱚ ᱯᱩᱨᱟᱹ ᱢᱚᱭᱩᱨᱵᱷᱚᱸᱡᱽ ᱵᱚᱱᱫ ᱫᱚᱨᱠᱟᱨᱚᱜ ᱠᱟᱱ ᱛᱟᱦᱮᱸᱫ᱾ ᱡᱚᱛᱚ ᱦᱚᱲ ᱟᱹᱫᱤᱵᱟᱹᱥᱤ ᱢᱟᱱᱮ ᱟᱹᱫᱤᱵᱟᱹᱥᱤ, ᱢᱮᱱᱠᱷᱟᱱ ᱱᱮᱛᱟᱨ ᱪᱮᱫ ᱮᱢ ᱢᱮᱱᱟ, ᱡᱚᱛᱚ ᱠᱚ ᱥᱚᱸᱜᱮ ᱪᱟᱵᱟ ᱟᱠᱟᱱᱟ ᱩᱱᱠᱩ ᱥᱟᱞᱟᱜ ᱜᱮ᱾ ᱟᱨ ᱱᱚᱣᱟ ᱫᱚ ᱯᱷᱤᱛᱨᱟᱹᱛ ᱨᱮ ᱢᱮᱱᱟᱜ ᱛᱟᱠᱚᱣᱟ ᱢᱩᱥᱞᱤᱢ ᱦᱚᱲᱟᱜ ᱫᱚ, ᱱᱤᱭᱟᱹ ᱫᱚᱠᱚ ᱠᱟᱹᱢᱤ ᱜᱮᱭᱟ ᱩᱱᱠᱩ ᱫᱚ᱾ ᱟᱨ ᱱᱚᱣᱟ ᱜᱮ ᱵᱷᱟᱨᱚᱛ ᱡᱟᱠᱟᱛ ᱨᱮ ᱱᱚᱣᱟ ᱜᱮᱠᱚ ᱠᱟᱹᱢᱤᱭᱮᱫᱟ, ᱟᱨ ᱩᱱᱠᱩ ᱫᱚ ᱱᱚᱣᱟ ᱠᱷᱚᱱ ᱫᱚ ᱵᱟᱢ ᱚᱪᱚᱜ ᱫᱟᱲᱮᱭᱟᱠᱚᱣᱟ᱾ ᱟᱨ ᱱᱮᱛᱟᱨ ᱢᱟ ᱡᱚᱛᱚ ᱢᱩᱥᱞᱤᱢ ᱦᱚᱲ ᱠᱚ ᱥᱟᱱᱛᱟᱲ ᱠᱚᱛᱮ ᱠᱚ ᱨᱚᱲ ᱮᱫᱟ ᱥᱮ᱾ ᱟᱨ ᱱᱚᱣᱟ ᱤᱫᱤ ᱠᱟᱛᱮ ᱫᱚ ᱱᱤᱡᱮᱨ ᱟᱹᱫᱤᱵᱟᱹᱥᱤ ᱠᱩᱲᱤ ᱦᱚᱯᱚᱱ ᱠᱚᱦᱚᱸ ᱞᱟᱹᱭ ᱫᱚᱨᱠᱟᱨ ᱠᱟᱱᱟ ᱡᱮ ᱱᱩᱠᱩ ᱫᱚᱠᱚ ᱱᱚᱝᱠᱟᱱ ᱜᱮᱭᱟ ᱟᱨ ᱱᱩᱠᱩ ᱥᱟᱞᱟᱜ ᱱᱟᱥᱮᱱᱟᱜ ᱦᱚᱸ ᱟᱞᱚᱯᱮ ᱨᱚᱯᱚᱲᱟ᱾ ᱟᱨ ᱱᱩᱠᱩ ᱯᱮ ᱧᱮᱞ ᱠᱚᱣᱟ ᱡᱟᱦᱟᱸ ᱨᱮᱜᱮ ᱵᱮᱵᱟᱹᱲᱤᱡ ᱠᱚ ᱱᱚᱡᱚᱨ ᱯᱮᱭᱟ ᱛᱚ ᱚᱲᱟᱜ ᱨᱮ ᱞᱟᱹᱭ ᱯᱮ, ᱪᱮᱫᱟᱜ ᱥᱮ ᱱᱩᱠᱩ ᱫᱚ ᱵᱟᱠᱚ ᱵᱩᱜᱤᱭᱟ᱾ ᱟᱨ ᱡᱟᱦᱟᱸᱭ ᱦᱚᱲ ᱱᱚᱣᱟ ᱤᱫᱤ ᱠᱟᱛᱮ ᱚᱲᱟᱜ ᱨᱮ ᱵᱟᱭ ᱞᱟᱹᱭᱟ ᱠᱤ ᱡᱟᱦᱟᱸ ᱪᱤᱠᱟᱹᱭᱟ, ᱛᱚ ᱪᱮᱫ ᱩᱱᱤ ᱥᱟᱞᱟᱜ ᱦᱩᱭ ᱫᱟᱲᱮᱭᱟᱜᱼᱟ ᱚᱱᱟ ᱟᱯᱮ ᱯᱮ ᱵᱟᱲᱟᱭ ᱠᱟᱜ ᱜᱮᱭᱟ᱾ ᱢᱮᱱᱠᱷᱟᱱ ᱱᱩᱭ ᱠᱩᱲᱤ ᱦᱚᱯᱚᱱ ᱚᱲᱟᱜ ᱨᱮ ᱞᱟᱹᱭ ᱠᱮᱫ ᱛᱮ ᱱᱚᱣᱟ ᱤᱥᱩ ᱨᱟᱠᱟᱵ ᱮᱱᱟ ᱟᱨ ᱱᱚᱣᱟ ᱱᱤᱛ ᱫᱷᱟᱹᱵᱤᱡ ᱵᱟᱭ ᱥᱚᱨᱴ ᱟᱣᱩᱴᱚᱜ ᱠᱟᱱᱟ᱾ ᱢᱮᱱᱠᱷᱟᱱ ᱚᱱᱟ ᱤᱫᱤ ᱠᱟᱛᱮ ᱡᱟᱦᱟᱸ ᱛᱤᱱᱟᱹᱜ ᱦᱚᱲ ᱠᱚ ᱵᱤᱨᱳᱫᱷ ᱨᱮᱠᱚ ᱫᱩᱲᱩᱵ ᱞᱮᱱᱟ ᱟᱨ ᱨᱟᱹᱜᱤ ᱚᱝᱠᱚ ᱛᱮᱠᱚ ᱡᱟᱦᱟᱱᱟᱜ ᱠᱚᱠᱚ ᱪᱤᱠᱟᱹ ᱠᱮᱜᱼᱟ ᱟᱨ ᱠᱚ ᱪᱮᱫ ᱠᱚ ᱪᱤᱠᱟᱹ ᱠᱮᱜᱼᱟ, ᱚᱱᱟ ᱤᱫᱤ ᱠᱟᱛᱮ ᱱᱚᱣᱟ ᱤᱫᱤ ᱠᱟᱛᱮ ᱟᱯᱮ ᱠᱚᱢᱮᱱᱴ ᱵᱚᱠᱥ ᱦᱚᱸ ᱠᱷᱩᱞᱟᱹ ᱜᱮᱭᱟ, ᱟᱯᱮ ᱚᱱᱟ ᱪᱚᱴ ᱨᱮᱯᱮ ᱞᱟᱹᱭ ᱫᱟᱲᱮᱭᱟᱜ ᱛᱟᱵᱚᱱᱟ᱾ ᱢᱮᱱᱠᱷᱟᱱ ᱟᱵᱚᱣᱟᱜ ᱱᱤᱛᱚᱜ ᱡᱟᱦᱟᱸ ᱛᱚ ᱱᱚᱣᱟ ᱤᱫᱤ ᱠᱟᱛᱮ ᱟᱯᱮ ᱡᱟᱦᱟᱸ ᱠᱟᱛᱷᱟ ᱠᱚ ᱛᱤᱱᱟᱹᱜ ᱯᱮ ᱵᱟᱲᱟᱭ ᱟᱠᱟᱫᱼᱟ ᱥᱮ ᱵᱟᱯᱮ ᱵᱟᱲᱟᱭ ᱟᱠᱟᱫᱼᱟ, ᱤᱧ ᱚᱱᱟ ᱟᱯᱮ ᱞᱟᱹᱭ ᱥᱟᱱᱟᱧ ᱠᱟᱱᱟ᱾ ᱡᱟᱦᱟᱸ ᱞᱮᱠᱟ ᱠᱤ ᱛᱮᱦᱮᱧ ᱠᱷᱚᱱ 22 ᱛᱟᱹᱨᱤᱠᱷ ᱫᱷᱟᱹᱵᱤᱡ 48 ᱜᱷᱚᱱᱴᱟ ᱵᱟᱵᱚᱱ ᱜᱷᱟᱹᱴᱤ ᱵᱚᱱᱫ ᱛᱟᱦᱮᱱᱟ ᱢᱮᱱᱛᱮ ᱠᱚ ᱮᱞᱟᱱ ᱠᱟᱫᱟ᱾ ᱮᱱᱠᱷᱟᱱ ᱱᱚᱣᱟ ᱨᱮ ᱛᱤᱱᱟᱹᱝ ᱦᱚᱲ ᱠᱚ ᱥᱮᱴᱮᱨᱚᱜ ᱠᱟᱱᱟ, ᱵᱟᱠᱚ ᱥᱮᱴᱮᱨᱚᱜ ᱠᱟᱱᱟ, ᱟᱨ ᱛᱤᱱᱟᱹᱝ ᱜᱮ ᱵᱚᱭᱦᱟ ᱢᱤᱥᱤ ᱠᱚ ᱥᱳᱥᱟᱞ ᱢᱤᱰᱤᱭᱟ ᱠᱚ ᱵᱮᱵᱚᱦᱟᱨᱮᱫᱼᱟ ᱠᱚ, ᱩᱱᱠᱩ ᱦᱚᱛᱮ ᱛᱮ ᱱᱚᱣᱟ ᱠᱟᱛᱷᱟ ᱠᱚ ᱨᱟᱠᱟᱵ ᱠᱟᱱᱟ, ᱵᱟᱝ ᱨᱟᱠᱟᱵ ᱠᱟᱱᱟ᱾ ᱟᱹᱰᱤ ᱰᱷᱮᱨ ᱦᱚᱲᱟᱜ ᱢᱚᱪᱟ ᱥᱮᱱ ᱠᱷᱚᱱ ᱟᱸᱡᱚᱢᱚᱜ ᱠᱟᱱᱟ ᱡᱮ ᱢᱩᱥᱞᱟᱹ ᱠᱚᱲᱟ᱾ ᱛᱚ ᱡᱚᱛᱚ ᱫᱷᱟᱨᱟ ᱦᱚᱲ ᱠᱚ ᱵᱩᱡᱷᱟᱹᱣ ᱫᱟ ᱥᱮ ᱵᱟᱠᱚ ᱵᱩᱡᱷᱟᱹᱣ ᱫᱟ, ᱚᱱᱟ ᱤᱧ ᱵᱟᱹᱧ ᱞᱟᱹᱭ ᱫᱟᱲᱮᱭᱟᱜᱼᱟ᱾ ᱴᱷᱟᱹᱣᱠᱟᱹ ᱛᱮ ᱞᱟᱹᱭ ᱞᱮᱠᱷᱟᱱ ᱫᱚ ᱢᱩᱥᱞᱤᱢ ᱠᱚᱲᱟ ᱠᱟᱱᱟ᱾ ᱛᱚ ᱱᱚᱣᱟ ᱵᱟᱲᱟᱭ ᱠᱟᱜ ᱯᱮ, ᱫᱤᱥᱟᱹ ᱠᱟᱜ ᱯᱮ᱾ ᱟᱨ ᱢᱩᱥᱞᱤᱢ ᱠᱚᱲᱟ ᱫᱚᱠᱚ ᱱᱚᱝᱠᱟᱱ ᱜᱮᱭᱟ ᱟᱨ ᱱᱤᱝᱠᱟᱹᱱᱟᱜ ᱜᱮᱠᱚ ᱦᱟᱨᱠᱟᱛ ᱠᱚ ᱠᱚᱨᱟᱣ ᱜᱮᱭᱟ ᱦᱟᱸᱰᱮ ᱱᱟᱰᱮ᱾ ᱟᱨ ᱟᱠᱚᱣᱟᱜ ᱡᱚᱛᱚᱱᱟᱜ ᱯᱮ ᱵᱟᱲᱟᱭ ᱠᱟᱜᱼᱟ, ᱵᱟᱲᱟᱭ ᱛᱩᱞᱩᱡ ᱟᱯᱮ ᱵᱚᱠᱟ ᱯᱮ ᱥᱟᱡᱟᱜ ᱠᱷᱟᱱ ᱫᱚ ᱚᱸᱰᱮ ᱫᱚ ᱟᱯᱱᱟᱨ ᱫᱚ ᱪᱮᱫ ᱦᱚᱸ ᱵᱟᱵᱚ ᱞᱟᱹᱭ ᱫᱟᱲᱮᱭᱟᱜᱼᱟ᱾ ᱛᱚ ᱟᱨ ᱠᱩᱲᱤ ᱦᱚᱯᱚᱱ ᱠᱚᱦᱚᱸ ᱞᱟᱹᱭ ᱩᱪᱷᱟᱹᱱ ᱠᱟᱱᱟ ᱡᱮ ᱱᱩᱠᱩ ᱥᱟᱶ ᱛᱮᱫᱚ ᱛᱤᱥ ᱦᱚᱸ ᱟᱞᱚᱯᱮ ᱯᱮᱲᱟᱜᱼᱟ, ᱥᱤᱫᱷᱟᱹ ᱠᱟᱛᱷᱟ᱾ ᱟᱨ ᱯᱮ ᱯᱮᱲᱟᱜ ᱠᱷᱟᱱ ᱫᱚ ᱵᱷᱚᱵᱤᱥᱥᱚᱛ ᱨᱮ ᱱᱚᱝᱠᱟᱱᱟᱜ ᱜᱮ ᱥᱤᱪᱩᱭᱮᱥᱚᱱ ᱧᱮᱞᱟᱯᱮ ᱟᱯᱮ ᱦᱚᱸ᱾ ᱛᱚ 48 ᱜᱷᱚᱱᱴᱟ ᱡᱟᱦᱟᱸ ᱵᱚᱱᱫ ᱢᱮᱱᱟᱜ ᱟᱠᱟᱫ, ᱟᱹᱰᱤ ᱰᱷᱮᱨ ᱰᱷᱮᱨ ᱦᱚᱲ ᱢᱮᱱᱟᱜ ᱟᱠᱟᱫ ᱠᱚ ᱨᱮᱦᱚᱸ, ᱨᱟᱭᱨᱚᱝᱯᱩᱨ ᱠᱷᱚᱱ, ᱚᱱᱟ ᱥᱟᱭᱤᱰ ᱠᱷᱚᱱ ᱩᱱ ᱰᱷᱮᱨ ᱮᱢᱯᱤ, ᱮᱢᱮᱞᱮ ᱥᱟᱶᱛᱮ ᱱᱩᱱ ᱦᱚᱲ ᱢᱮᱱᱟᱜ ᱠᱚ ᱨᱮᱦᱚᱸ ᱪᱮᱫ ᱦᱩᱭᱩᱜᱼᱟ ᱟᱯᱮ ᱯᱮ ᱵᱟᱲᱟᱭ᱾ ᱠᱷᱟᱨᱟᱯ ᱦᱚᱲ ᱫᱚ ᱠᱷᱟᱨᱟᱯᱟᱜ ᱜᱮ ᱠᱟᱹᱢᱤᱭᱟ, ᱥᱤᱥᱴᱮᱢ ᱨᱮ ᱛᱟᱦᱮᱱᱟᱭ ᱟᱨ ᱵᱟᱦᱨᱮ ᱨᱮ ᱛᱟᱦᱮᱱᱟᱭ᱾ ᱢᱮᱱᱠᱷᱟᱱ ᱚᱠᱚᱭ ᱵᱮᱥ ᱠᱚ ᱩᱫᱩᱜᱚᱜᱼᱟ, ᱩᱱᱠᱩ ᱫᱚ ᱥᱤᱥᱴᱮᱢ ᱨᱮᱠᱚ ᱵᱚᱞᱚ ᱞᱮᱱᱠᱷᱟᱱ ᱫᱚ ᱪᱮᱫ ᱵᱚᱱ ᱞᱟᱹᱭᱫᱟ, ᱚᱪᱚᱲᱚᱜᱼᱟ ᱠᱚ᱾ ᱩᱱᱠᱩ ᱵᱤᱨᱩᱫᱷ ᱛᱮ, ᱱᱟᱹᱠᱩ ᱵᱤᱨᱩᱫᱷ ᱛᱮ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱱᱚᱣᱟ ᱠᱟᱛᱷᱟ ᱫᱚ ᱥᱟᱹᱨᱤ ᱜᱮᱭᱟ᱾ ᱚᱠᱚᱭᱮ ᱠᱷᱟᱨᱟᱯ ᱜᱮᱭᱟ, ᱩᱱᱤᱜᱮ ᱦᱟᱱᱟ ᱫᱷᱟᱨᱮ ᱨᱮᱱᱟᱜ ᱮ ᱠᱟᱹᱢᱤᱭᱟ, ᱵᱟᱠᱷᱟᱱ ᱱᱚᱣᱟ ᱫᱷᱟᱨᱮ ᱨᱮᱱᱟᱜ ᱮ ᱠᱟᱹᱢᱤᱭᱟ, ᱟᱢᱟᱜ ᱵᱤᱨᱳᱫᱷ ᱮ ᱪᱟᱞᱟᱜᱼᱟ, ᱵᱟᱠᱷᱟᱱ ᱩᱱᱠᱩᱣᱟᱜ ᱥᱟᱯᱳᱨᱴ ᱨᱮ ᱪᱟᱞᱟᱜᱼᱟ᱾ ᱢᱮᱱᱠᱷᱟᱱ ᱚᱠᱚᱭ ᱡᱮ ᱟᱹᱰᱤ ᱵᱩᱜᱤ ᱞᱟᱹᱭᱩᱜ ᱠᱟᱱᱟ ᱥᱮ, ᱩᱱᱤᱭᱟᱜ ᱦᱚᱛᱮ ᱛᱮᱫᱚ ᱚᱠᱟ ᱦᱚᱸ ᱵᱟᱭ ᱥᱚᱢᱟᱫᱷᱟᱱᱚᱜᱼᱟ᱾ ᱥᱮ ᱟᱢᱟᱜ ᱨᱟᱹᱜᱤ ᱥᱟᱱᱛᱚᱜᱼᱟ, ᱥᱮ ᱚᱠᱚᱭ ᱵᱷᱩᱞ ᱠᱟᱫᱟ ᱩᱱᱤ ᱫᱚᱱᱰᱚᱭ ᱧᱟᱢᱟ, ᱪᱮᱫ ᱦᱚᱸ ᱵᱟᱭ ᱧᱟᱢ ᱫᱟᱲᱮᱭᱟᱜᱼᱟ᱾ ᱱᱩᱭ ᱞᱟᱹᱭᱟ, "ᱩᱱᱠᱩ ᱦᱚᱸ ᱵᱟᱹᱧ ᱟᱹᱲᱤᱥ ᱦᱚᱪᱚ ᱠᱚᱣᱟ, ᱱᱩᱠᱩ ᱦᱚᱸ ᱵᱟᱹᱧ ᱟᱹᱲᱤᱥ ᱦᱚᱪᱚ ᱠᱚᱣᱟ", ᱡᱟᱦᱟᱸ ᱞᱮᱠᱟ ᱱᱤᱛᱚᱜ ᱪᱟᱹᱞᱩ ᱟᱠᱟᱱᱟ ᱚᱸᱰᱮ᱾ ᱚᱸᱰᱮᱱ ᱮᱢᱮᱞᱮ ᱦᱚᱸ ᱠᱟᱛᱷᱟᱭ ᱨᱟᱠᱟᱵ ᱟᱠᱟᱫᱼᱟ, ᱢᱮᱱᱠᱷᱟᱱ ᱚᱱᱟ ᱤᱫᱤ ᱠᱟᱛᱮ ᱛᱤᱱᱟᱹᱜ ᱜᱚᱵᱷᱤᱨᱚᱛᱟ ᱥᱟᱞᱟᱜ ᱛᱮ ᱚᱱᱟ ᱠᱚ ᱛᱚᱫᱚᱱᱛᱚᱭᱮᱫᱼᱟ, ᱵᱟᱠᱚ ᱛᱚᱫᱚᱱᱛᱚᱭᱮᱫᱼᱟ, ᱟᱨ ᱛᱤᱱᱟᱹᱝ ᱠᱚ ᱡᱤᱦᱚᱞ ᱨᱮᱠᱚ ᱤᱫᱤ ᱟᱠᱟᱫ ᱠᱚ ᱠᱩᱲᱤ ᱦᱚᱯᱚᱱ ᱠᱚ, ᱠᱚᱲᱟ ᱦᱚᱯᱚᱱ ᱠᱚ, ᱩᱱᱠᱩ ᱱᱤᱨᱫᱳᱥ ᱛᱮᱠᱚ ᱠᱷᱟᱞᱟᱥᱮᱫ ᱠᱚᱣᱟ ᱢᱮᱱᱛᱮ ᱱᱟᱦᱟᱜ ᱠᱚ ᱞᱟᱹᱭᱮᱫᱼᱟ, ᱫᱟᱹᱵᱤ ᱢᱮᱱᱟᱜ ᱟᱠᱟᱫᱼᱟ, ᱢᱮᱱᱠᱷᱟᱱ ᱪᱮᱫ ᱪᱤᱠᱟᱹᱜ ᱠᱟᱱᱟ ᱧᱮᱞ ᱦᱩᱭᱩᱜᱼᱟ ᱱᱟᱦᱟᱜ᱾ ᱟᱨ ᱤᱧ ᱦᱚᱸ ᱵᱟᱹᱧ ᱥᱮᱴᱮᱨ ᱫᱟᱲᱮ ᱟᱠᱟᱫᱼᱟ, ᱢᱚᱠᱟ ᱧᱟᱢᱚᱜ ᱠᱷᱟᱱ ᱥᱮᱴᱮᱨ ᱦᱩᱭᱩᱜᱼᱟ ᱱᱟᱦᱟᱜ᱾ ᱟᱨ ᱱᱚᱝᱠᱟᱱᱟᱜ ᱨᱮᱫᱚ ᱥᱟᱹᱢᱤᱞ ᱜᱮ ᱛᱟᱦᱮᱱ ᱵᱩᱜᱤᱭᱟ᱾ ᱟᱨ ᱟᱯᱱᱟᱨᱟᱜ ᱡᱚᱦᱚᱜ ᱡᱩᱫᱤ ᱵᱟᱢ ᱥᱟᱹᱢᱤᱞᱚᱜ ᱠᱷᱟᱱ ᱫᱚ ᱟᱨ ᱚᱠᱚᱭᱟᱜ ᱨᱮᱢ ᱥᱟᱹᱢᱤᱞᱚᱜᱼᱟ? ᱛᱚ ᱟᱹᱰᱤ ᱫᱤᱱ ᱯᱚᱨᱮ ᱱᱚᱣᱟ ᱵᱤᱥᱚᱭ ᱛᱮ ᱨᱚᱲ ᱨᱮᱱᱟᱜ ᱢᱚᱠᱟᱧ ᱧᱟᱢ ᱮᱫᱟ, ᱟᱨ ᱵᱷᱤᱰᱤᱭᱳ ᱦᱚᱸ ᱵᱟᱹᱧ ᱞᱟᱭᱤᱵᱷ ᱮᱫ ᱠᱟᱱ ᱛᱟᱦᱮᱸ ᱫᱚ, ᱛᱚ ᱛᱮᱦᱮᱧ ᱞᱟᱭᱤᱵᱷ ᱨᱮᱱᱟᱜ ᱥᱩᱡᱳᱜᱽ ᱤᱧ ᱧᱟᱢ ᱠᱮᱫᱟ᱾ ᱛᱚ ᱫᱤᱥᱟᱹ ᱠᱟᱜ ᱛᱟᱵᱚᱱ ᱯᱮ, ᱟᱨ ᱚᱠᱚᱭ ᱠᱚᱣᱟᱜ ᱥᱳᱥᱟᱞ ᱢᱤᱰᱤᱭᱟ ᱠᱚᱨᱮ ᱢᱮᱱᱟᱜ ᱟᱠᱟᱫ ᱠᱷᱟᱱ ᱫᱚ, ᱨᱟᱭᱨᱚᱝᱯᱩᱨ ᱨᱮᱱᱟᱜ ᱜᱷᱚᱴᱚᱱᱟ ᱯᱮ ᱩᱭᱦᱟᱹᱨ ᱠᱟᱜ ᱯᱮ᱾ ᱟᱨ ᱡᱟᱦᱟᱸᱭ ᱛᱤᱱᱟᱹᱝ ᱜᱮ ᱦᱚᱲ ᱢᱮᱱᱟᱜ ᱟᱠᱟᱫ ᱯᱮ ᱢᱩᱥᱞᱟᱹ, ᱟᱨ ᱡᱟᱦᱟᱸᱭ ᱵᱟᱯᱮ ᱵᱩᱡᱷᱟᱹᱣᱮᱫ ᱠᱟᱱ ᱫᱚ ᱢᱩᱥᱞᱤᱢ ᱠᱚᱲᱟ ᱠᱚ ᱜᱟᱛᱮ ᱢᱮᱱᱟᱜ ᱠᱚ ᱛᱟᱯᱮ ᱠᱷᱟᱱ ᱫᱚ ᱫᱤᱥᱟᱹ ᱫᱚᱦᱚ ᱠᱟᱜ ᱯᱮ ᱱᱚᱣᱟ ᱜᱷᱚᱴᱚᱱᱟ᱾ ᱟᱨ ᱢᱤᱫᱴᱟᱝ ᱠᱟᱛᱷᱟ, ᱡᱟᱦᱟᱸ ᱞᱮᱠᱟ ᱥᱟᱱᱛᱟᱲ ᱚᱲᱟᱜ ᱫᱚ ᱯᱮᱲᱟ ᱵᱚᱱᱫᱷᱩ ᱚᱲᱟᱜ ᱨᱮᱦᱚᱸ ᱵᱚᱞᱚ ᱫᱟᱲᱮᱭᱟᱜ ᱠᱟᱱᱟ, ᱢᱮᱱᱠᱷᱟᱱ ᱢᱤᱫ ᱫᱷᱟᱣ ᱡᱩᱫᱤ ᱢᱩᱥᱞᱤᱢ ᱚᱲᱟᱜ ᱨᱮ ᱡᱟᱦᱟᱸᱭ ᱵᱟᱹᱦᱩ ᱟᱛᱮ ᱪᱟᱞᱟᱣᱮᱱ ᱠᱤ ᱡᱟᱦᱟᱸ ᱪᱤᱠᱟᱹ ᱟᱛᱮ ᱪᱟᱞᱟᱣᱮᱱ ᱥᱮ, ᱚᱸᱰᱮ ᱫᱚ ᱟᱢ ᱵᱟᱵᱟ ᱦᱚᱸ ᱢᱤᱫ ᱫᱤᱱ ᱩᱭᱩᱝ ᱦᱚᱸ ᱵᱟᱭ ᱫᱟᱲᱮᱭᱟᱢᱟ᱾ ᱱᱚᱣᱟ ᱫᱚ ᱫᱤᱥᱟᱹ ᱠᱟᱜ ᱢᱮ᱾ ᱟᱨ ᱱᱮᱛᱟᱨ ᱡᱚᱛᱚ ᱦᱚᱲ ᱠᱚ ᱯᱮᱲᱟ ᱵᱚᱱᱫᱷᱩᱜ ᱠᱟᱱᱟ, ᱱᱚᱣᱟ ᱫᱚ ᱩᱭᱦᱟᱹᱨ ᱫᱚᱦᱚ ᱠᱟᱜ ᱯᱮ᱾ ᱟᱨ ᱛᱮᱦᱮᱧᱟᱜ ᱵᱷᱤᱰᱤᱭᱳ ᱵᱟᱹᱲᱛᱤ ᱡᱤᱞᱤᱧ ᱵᱟᱹᱧ ᱵᱮᱱᱟᱣᱟ, ᱪᱮᱫᱟᱜ ᱥᱮ ᱤᱱᱴᱟᱨᱱᱮᱴ ᱢᱚᱡᱽ ᱛᱮ ᱵᱟᱭ ᱪᱟᱹᱞᱩᱜ ᱠᱟᱱᱟ᱾ ᱚᱱᱟ ᱤᱫᱤ ᱠᱟᱛᱮ ᱤᱧ ᱤᱠᱟᱹᱧ ᱛᱟᱵᱚᱱ ᱯᱮ᱾ ᱱᱚᱝᱠᱟ ᱜᱮ ᱠᱟᱹᱴᱤᱡ ᱢᱟᱪᱷᱟ ᱟᱯᱮ ᱠᱚ ᱞᱟᱹᱜᱤᱫ ᱵᱷᱤᱰᱤᱭᱳ ᱟᱹᱜᱩ ᱟᱠᱟᱧ ᱛᱟᱦᱮᱱᱟ᱾ ᱟᱨ ᱤᱧ ᱱᱚᱝᱠᱟ ᱜᱮ ᱥᱟᱯᱳᱨᱴ ᱛᱤᱧ ᱛᱟᱵᱚᱱ᱾ ᱠᱩᱲᱤ ᱪᱚᱴ ᱨᱮ ᱡᱟᱦᱟᱸ ᱱᱟᱦᱟᱪᱟᱨ ᱦᱩᱭ ᱠᱟᱜ ᱯᱮ᱾ ᱟᱨ ᱤᱧ ᱥᱟᱞᱟᱜ ᱡᱚᱲᱟᱣ ᱡᱚᱯᱲᱟᱣ ᱞᱟᱹᱜᱤᱫ ᱠᱷᱟᱱ ᱫᱚ ᱠᱚᱢᱮᱱᱴ ᱵᱚᱠᱥ ᱨᱮ ᱟᱯᱮᱭᱟᱜ ᱠᱩᱞᱤ ᱠᱩᱯᱞᱤ ᱦᱚᱸᱯᱮ ᱫᱚᱦᱚ ᱫᱟᱲᱮᱭᱟᱜᱼᱟ, ᱡᱟᱦᱟᱸ ᱤᱫᱤ ᱠᱟᱛᱮ ᱟᱵᱚ ᱵᱚ ᱨᱚᱯᱚᱲ ᱟᱨ ᱵᱚ ᱜᱟᱞᱚᱪ ᱫᱟᱲᱮᱭᱟᱜᱼᱟ᱾ ᱛᱚ ᱧᱮᱯᱮᱞ ᱠᱟᱱᱟ ᱵᱚ ᱟᱨ ᱵᱚ ᱟᱨ ᱢᱤᱫᱴᱟᱝ ᱵᱷᱤᱰᱤᱭᱳ ᱥᱟᱶᱛᱮ ᱵᱚ ᱦᱤᱡᱩᱜᱼᱟ ᱟᱨ ᱟᱯᱮ ᱠᱚ ᱠᱤᱪᱷᱤ ᱵᱟᱲᱟᱭ ᱦᱚᱪᱚ ᱞᱟᱹᱜᱤᱫ ᱵᱚ ᱨᱤᱠᱟᱹᱭᱟ᱾ ᱛᱚ ᱢᱟ ᱛᱚᱵᱮ ᱡᱚᱦᱟᱨ ᱜᱮ᱾